ᱪᱮᱫ ᱤᱧ ᱪᱤᱠᱟᱹᱭᱟ ᱪᱚᱴ ᱪᱟᱸᱫᱚ? ᱱᱚᱣᱟ ᱫᱚ ᱪᱮᱫ ᱮᱢ ᱪᱤᱠᱟᱹ ᱠᱮᱜᱼᱟ ᱢᱟᱥᱮ? ᱪᱤᱠᱟᱹᱛᱮ ᱱᱩᱠᱤᱱ ᱜᱤᱫᱽᱨᱟᱹᱧ ᱟᱹᱥᱩᱞ ᱠᱤᱱᱟ? ᱤᱧ ᱢᱟ ᱵᱚᱦᱚᱜ ᱠᱷᱟᱨᱟᱯ ᱪᱟᱵᱟᱭᱮᱱ ᱛᱤᱧᱟ᱾ ᱱᱚᱝᱠᱟᱱ ᱚᱠᱛᱚ ᱨᱮ ᱱᱩᱱ ᱢᱟᱨᱟᱝ ᱮᱴᱠᱮᱴᱚᱬᱮ, ᱪᱮᱫ ᱤᱧ ᱞᱟᱹᱭᱟ? ᱟᱹᱰᱤ ᱢᱩᱥᱠᱤᱞ ᱪᱟᱵᱟᱭᱮᱱᱟᱹᱧ᱾ ᱪᱮᱫ ᱦᱚᱸ ᱵᱟᱹᱧ ᱞᱟᱹᱭ ᱫᱟ, ᱚᱠᱚᱭ ᱦᱚᱸ ᱤᱧᱟᱹᱜ ᱫᱩᱠ ᱵᱟᱹᱧ ᱞᱟᱹᱭ ᱫᱟᱲᱮᱭᱟᱠᱚ ᱠᱟᱱᱟ᱾ ᱮᱭᱟ, ᱦᱮᱸ? ᱟᱢᱟᱜ ᱫᱩᱠ ᱵᱟᱢ ᱞᱟᱹᱭ ᱟᱠᱚ ᱠᱟᱱᱟ? ᱤᱧ, ᱢᱟ ᱞᱟᱹᱭᱟᱹᱧ ᱢᱮ, ᱢᱟ᱾ ᱤᱧ ᱟᱢᱟᱜ ᱫᱩᱠ ᱞᱟᱹᱭᱟᱹᱧ ᱢᱮ, ᱢᱟᱥᱮ᱾ ᱴᱷᱟᱢᱯᱩ ᱫᱩᱲᱩᱵ ᱢᱮ, ᱦᱮᱸ? ᱦᱮᱸ᱾ ᱵᱩᱡᱷᱟᱹᱣ ᱠᱮᱜᱼᱟᱢ? ᱟᱹᱰᱤ ᱢᱟᱨᱟᱝ ᱮᱴᱠᱮᱴᱚᱬᱮ ᱤᱧᱟᱹᱜ ᱡᱤᱣᱤ ᱨᱮ ᱥᱮᱴᱮᱨ ᱟᱠᱟᱱᱟ᱾ ᱟᱹᱰᱤ ᱢᱟᱨᱟᱝ ᱩᱛᱟᱹᱨᱟ᱾ ᱱᱩᱠᱤᱱ ᱤᱧ ᱨᱮᱱ ᱜᱤᱫᱽᱨᱟᱹ᱾ ᱦᱩᱭᱱᱟ? ᱦᱮᱸ᱾ ᱪᱤᱠᱟᱹᱛᱤᱧ ᱟᱹᱥᱩᱞ ᱠᱤᱱᱟ ᱢᱟᱥᱮ ᱞᱟᱹᱭ ᱢᱮ? ᱭᱟ, ᱟᱡ ᱟᱭᱳ ᱢᱟ ᱵᱟᱹᱱᱩᱜᱼᱟ᱾ ᱚᱠᱟᱛᱮ ᱥᱮᱱ ᱟᱠᱟᱱᱟᱭ? ᱦᱮᱸ? ᱚᱠᱟᱛᱮ? ᱚᱠᱟᱛᱤᱧ ᱞᱟᱹᱭᱟ? ᱦᱮᱸ᱾ ᱞᱟᱹᱭᱟᱹᱧ ᱡᱩᱫᱤ, ᱱᱚᱰᱮ ᱜᱮᱢ ᱜᱩᱲᱫᱟᱹᱣ ᱩᱛᱟᱹᱨᱚᱜᱼᱟ᱾ ᱤᱭᱟᱹ, ᱵᱚᱦᱚᱜ ᱯᱚᱥᱟᱜᱚᱜᱼᱟ᱾ ᱭᱟ, ᱛᱮᱦᱮᱧᱚᱜ ᱥᱮᱛᱟᱜ ᱯᱟᱱᱛᱮ ᱵᱟᱲᱟ ᱛᱮᱢᱟ ᱵᱟᱹᱱᱩᱜ ᱮ, ᱩᱱᱤ ᱢᱟᱭ ᱟᱺᱜᱤᱨᱮᱱ᱾ ᱟᱺᱜᱤᱨᱮᱱᱟᱭ? ᱠᱷᱚᱵᱚᱨᱤᱧ ᱟᱸᱡᱚᱢ ᱠᱟᱜᱼᱟ᱾ ᱭᱟ, ᱩᱱᱤ ᱢᱟ ᱟᱹᱰᱤ ᱵᱮᱥ, ᱟᱹᱰᱤ ᱵᱮᱥᱤᱡ ᱵᱟᱹᱦᱩ ᱠᱟᱱᱟᱭ, ᱛᱟᱦᱮᱸ ᱠᱟᱱᱟᱭ ᱟᱹᱰᱤ ᱛᱟᱢ᱾ ᱵᱮᱥᱤᱡ, ᱪᱮᱫ ᱮᱢ ᱞᱟᱹᱭᱟ, ᱟᱺᱜᱤᱨᱮᱱᱟ, ᱪᱮᱫ ᱤᱧ ᱪᱤᱠᱟᱹᱭᱟ? ᱱᱩᱠᱤᱱ ᱪᱤᱠᱟᱹᱛᱤᱧ ᱟᱹᱥᱩᱞ ᱠᱤᱱᱟ ᱢᱟᱥᱮ? ᱤᱧᱟᱹᱜ ᱚᱵᱚᱥᱛᱟ ᱠᱷᱟᱨᱟᱯ ᱪᱟᱵᱟᱭᱮᱱᱟ᱾ ᱵᱩᱡᱷᱟᱹᱣ? ᱱᱤᱠᱤᱱ ᱜᱤᱫᱽᱨᱟᱹ ᱵᱟᱭ ᱩᱭᱦᱟᱹᱨ ᱞᱮᱫ ᱠᱤᱱᱟ ᱮᱸᱜᱟᱛᱮ? ᱵᱟᱭ ᱩᱭᱦᱟᱹᱨ ᱞᱮᱫ ᱠᱤᱱᱟ᱾ ᱮᱵᱟᱨᱮ ᱱᱮᱛᱟᱨᱟᱜ ᱡᱩᱜᱽ ᱱᱚᱝᱠᱟ ᱪᱟᱹᱞᱩ ᱟᱠᱟᱱᱟ᱾ ᱵᱩᱡᱷᱟᱹᱣ ᱢᱮ, ᱦᱮᱸ᱾ ᱢᱤᱫᱴᱟᱝ ᱟᱸᱡᱚᱢ ᱢᱮ ᱠᱟᱛᱷᱟ, ᱦᱮᱸ᱾ ᱟᱢ ᱡᱩᱫᱤ ᱡᱟᱦᱟᱸ ᱛᱤᱥᱚᱜ ᱠᱷᱚᱵᱚᱨᱮᱢ ᱟᱸᱡᱚᱢᱟ, ᱦᱳᱭ᱾ ᱚᱠᱟ ᱠᱚᱨᱮᱢ ᱧᱮᱞ ᱧᱟᱢᱟ, ᱦᱮᱸ, ᱟᱢ ᱱᱤᱦᱟᱹᱛᱤ ᱤᱧ ᱠᱟᱹᱴᱤᱡ ᱮᱢ ᱠᱷᱚᱵᱚᱨᱟᱹᱧᱟ᱾ ᱦᱳᱭ, ᱤᱧ ᱠᱷᱚᱵᱚᱨᱟᱢᱟ᱾ ᱱᱤᱦᱟᱹᱛᱤᱢ ᱠᱷᱚᱵᱚᱨᱟᱹᱧᱟ, ᱦᱮᱸ? ᱦᱳᱭ, ᱚᱱᱟ ᱠᱟᱛᱷᱟ ᱜᱤᱧ ᱞᱟᱹᱭᱟᱫ ᱢᱮᱭᱟ᱾ ᱴᱷᱤᱠ ᱜᱮᱭᱟ, ᱟᱢ ᱚᱠᱟ ᱥᱮᱱ ᱮᱢ ᱥᱮᱱᱚᱜ ᱠᱟᱱᱟ, ᱥᱮᱱᱚᱜ ᱢᱮ, ᱤᱧᱟᱹᱜ ᱫᱩᱠ ᱨᱮᱫᱚ ᱴᱷᱤᱠ ᱜᱮᱭᱟ ᱛᱚᱵᱮ ᱵᱟᱢ ᱢᱮᱥᱟᱜ ᱨᱮᱦᱚᱸ ᱴᱷᱤᱠ ᱜᱮᱭᱟ, ᱵᱩᱡᱷᱟᱹᱣ᱾ ᱵᱟᱠᱷᱟᱡ ᱮᱢ ᱞᱟᱹᱭᱟ, ᱦᱚᱦᱚ ᱟᱹᱜᱩ ᱠᱤᱫᱤᱧ ᱛᱮ ᱟᱡᱟᱜ ᱫᱩᱠ ᱠᱟᱹᱦᱱᱤ ᱟᱸᱡᱚᱢᱟᱹᱧ ᱠᱟᱱᱟ᱾ ᱦᱳᱭ, ᱚᱱᱠᱟ ᱫᱚ ᱵᱟᱹᱧ ᱩᱭᱦᱟᱹᱨᱟ, ᱦᱮᱸ ᱥᱮ? ᱦᱩᱭᱱᱟ᱾ ᱪᱚᱲᱟᱜ ᱵᱟᱠᱷᱨᱟ ᱡᱩᱫᱤ 500 ᱜᱟᱱ ᱯᱩᱭᱥᱟᱹ ᱦᱮᱱᱟᱜ ᱠᱷᱟᱱ ᱮᱢ ᱦᱟᱛᱟᱲᱟᱹᱧ ᱢᱮ᱾ ᱚᱲᱟᱜ ᱪᱟᱞᱟᱜ ᱢᱮ, ᱮᱢᱟᱢᱟ ᱱᱟᱦᱟᱜ ᱤᱧ᱾ ᱦᱮᱸ? ᱚᱲᱟᱜ ᱪᱟᱞᱟᱜ ᱢᱮ, ᱱᱚᱰᱮ ᱫᱚ ᱵᱟᱹᱧ ᱥᱟᱵ ᱟᱠᱟᱫ ᱫᱚ᱾ ᱵᱟᱢ ᱥᱟᱵ ᱠᱟᱜ? ᱴᱷᱤᱠ ᱜᱮᱭᱟ᱾ ᱵᱟᱝ, ᱚᱲᱟᱜ ᱪᱟᱞᱟᱜ ᱤᱧ ᱮᱢᱟᱢᱟ ᱱᱟᱦᱟᱜ᱾ ᱚᱲᱟᱜ ᱨᱮ, ᱦᱮᱸ? ᱦᱮᱸ᱾ ᱮᱢᱟᱹᱧ ᱢᱮ ᱱᱤᱦᱟᱹᱛᱤ᱾ ᱦᱳᱭ, ᱮᱢᱟᱢᱟ ᱦᱟᱞᱟ ᱱᱤᱦᱟᱹᱛᱤ᱾ ᱠᱟᱜ ᱛᱟᱢᱟᱹᱧ ᱠᱟᱹᱢᱤ ᱠᱟᱛᱮ᱾ ᱦᱳᱭ, ᱴᱷᱤᱠ ᱜᱮᱭᱟ ᱛᱚᱵᱮ ᱠᱷᱟᱱ᱾ ᱦᱳᱭ, ᱢᱟ᱾ ᱫᱩ ᱥᱮᱱᱚᱜ, ᱦᱮᱸ᱾ ᱦᱳᱭ᱾ ᱦᱮᱞᱳ, ᱞᱚᱜᱚᱱ ᱦᱤᱡᱩᱜ ᱢᱮᱥᱮ᱾ ᱱᱚᱰᱮ ᱞᱟᱛᱟᱨ ᱨᱮᱢ ᱫᱩᱲᱩᱵ ᱦᱚᱴᱚ ᱟᱠᱟᱫᱤᱧᱟ, ᱡᱟᱦᱟᱸᱭ ᱠᱚᱠᱚ ᱦᱤᱡᱩᱜᱼᱟ ᱵᱟᱠᱚ ᱧᱮᱞᱤᱧᱟ? ᱟᱨ ᱢᱤᱫ ᱫᱮᱠᱷᱟ ᱱᱚᱝᱠᱟ ᱛᱮᱜᱮ ᱤᱧ ᱡᱟᱶᱟᱭ ᱪᱟᱞᱟᱣ ᱮᱱᱟ, ᱛᱤᱱᱟᱹᱜ ᱵᱚᱛᱚᱨ ᱠᱟᱛᱮ ᱱᱚᱰᱮᱧ ᱥᱚᱢᱵᱚᱫ ᱞᱮᱱ ᱛᱟᱦᱮᱸᱫ, ᱵᱟᱲᱟᱭᱟᱢ ᱥᱮ? ᱪᱮᱫ? ᱩᱱᱤ ᱵᱩᱞ ᱵᱷᱩᱛᱟᱹᱲᱮᱢ ᱧᱟᱢ ᱞᱮᱫᱮ ᱛᱟᱦᱮᱸᱫ? ᱚᱦᱚ, ᱟᱡᱟᱜ ᱫᱩᱠ ᱠᱟᱹᱦᱱᱤ ᱞᱟᱹᱭᱟᱢ ᱠᱟᱱ ᱛᱟᱦᱮᱸᱫ᱾ ᱵᱷᱟᱹᱜᱤ ᱠᱟᱱᱟᱭ, ᱧᱤᱨ ᱵᱟᱹᱜᱤ ᱠᱟᱣᱫᱤᱧ᱾ ᱜᱤᱫᱽᱨᱟᱹ ᱱᱤᱛᱚᱜ ᱟᱹᱥᱩᱞ ᱠᱤᱱ ᱢᱟ, ᱚᱠᱟ ᱞᱮᱠᱟᱭ ᱟᱹᱥᱩᱞᱮᱫ ᱠᱤᱱᱟ᱾ ᱵᱩᱞ ᱨᱮᱜᱮ ᱛᱟᱦᱮᱱᱟ, ᱩᱱᱤ ᱴᱷᱮᱱ ᱚᱠᱚᱭ ᱵᱟᱭ ᱛᱟᱦᱮᱸ ᱵᱟᱲᱟᱜᱼᱟ᱾ ᱥᱟᱞᱟ, ᱵᱟᱭ ᱴᱷᱤᱠᱟᱹ ᱞᱤᱫᱤᱧᱟ ᱮᱸᱜᱟᱛᱮ᱾ ᱟᱡ ᱵᱟᱹᱦᱩᱧ ᱟᱺᱜᱤᱨ ᱟᱠᱟᱫᱮᱭᱟ ᱮᱸᱜᱟᱛᱮ᱾ ᱱᱩᱭ ᱥᱮ ᱮᱠᱥ ᱞᱚᱵᱷᱟᱨ ᱠᱟᱱᱟᱭ ᱛᱤᱧ ᱩᱱᱤ᱾ ᱟᱫᱚᱢ ᱵᱟᱯᱞᱟᱜᱼᱟ? ᱭᱟ, ᱵᱟᱯᱞᱟᱢ ᱵᱟᱯᱞᱟᱭᱮᱱᱟ, ᱟᱨᱮ ᱵᱟᱨᱭᱟᱢ ᱜᱤᱫᱽᱨᱟᱹ ᱠᱤᱱᱟ ᱥᱮ? ᱩᱱᱟᱹᱜ ᱥᱟᱦᱚᱥ ᱛᱟᱭ᱾ ᱦᱮᱸ, ᱥᱟᱞᱟ᱾ ᱢᱟᱥᱮ ᱱᱤᱛᱚᱜ ᱟᱢ ᱪᱮᱫ ᱞᱮᱠᱟᱢ ᱵᱩᱡᱷᱟᱹᱣᱟ ᱵᱟᱨᱭᱟ ᱜᱤᱫᱽᱨᱟᱹ ᱟᱹᱥᱩᱞ ᱠᱤᱱ ᱢᱮ? ᱱᱤᱛᱚᱜ ᱟᱢ ᱢᱟᱲᱟᱝ ᱨᱮ ᱰᱟᱺᱜᱩᱣᱟᱹ ᱠᱩᱲᱤ ᱞᱮᱠᱟᱧ ᱥᱟᱡᱟᱣᱮᱭᱟ ᱟᱨ ᱜᱚᱴᱟᱧ ᱫᱟᱬᱟᱭᱟ᱾ ᱟᱨ ᱪᱮᱫ ᱞᱮᱠᱟ ᱟᱢᱮᱢ ᱵᱩᱡᱷᱟᱹᱣᱟ ᱢᱟᱥᱮ? ᱴᱷᱤᱠᱟᱹ ᱵᱟᱢ ᱴᱷᱤᱠᱟᱹ ᱞᱤᱧᱟ, ᱪᱤᱠᱟᱹᱛᱮ ᱜᱟᱢᱪᱷᱟ ᱛᱤᱧ ᱛᱚᱞ ᱠᱚᱜᱼᱟ ᱱᱟᱦᱟᱜ᱾ ᱮᱸᱜᱟᱛᱮ ᱴᱷᱤᱠ ᱛᱟᱠ ᱨᱮᱭᱟᱜ ᱵᱩᱞ ᱟᱛᱮ ᱠᱤᱱ ᱛᱟᱯᱟᱢ ᱮᱱ ᱫᱚ, ᱤᱱᱟᱹ ᱛᱟᱠ ᱨᱤᱧ ᱥᱮᱴᱮᱨᱮᱱᱟ᱾ ᱟᱫᱚ ᱵᱟᱹᱧ ᱟᱺᱜᱤᱨᱮᱭᱟ᱾ ᱟᱨ ᱡᱟᱦᱟᱸᱭ ᱦᱚᱲ ᱠᱚ ᱡᱩᱫᱤ ᱱᱚᱝᱠᱟ ᱯᱮ ᱵᱩᱞᱩᱜ ᱠᱟᱱᱟ ᱥᱮ, ᱟᱨ ᱟᱯᱮ ᱡᱚᱛᱚ ᱦᱚᱲ ᱨᱮᱱ ᱵᱟᱹᱧ ᱟᱺᱜᱤᱨ ᱠᱚᱣᱟ ᱱᱟᱦᱟᱜ᱾ ᱟᱯᱮ ᱚᱠᱚᱭ ᱠᱚ ᱛᱟᱯᱟᱢ ᱠᱟᱱᱟ ᱟᱨ ᱚᱠᱚᱭ ᱠᱚ ᱵᱩᱞᱩᱜ ᱠᱟᱱᱟ, ᱧᱮᱞ ᱟᱹᱜᱩ ᱞᱮᱠᱚ ᱜᱤᱧ᱾ ᱡᱟᱦᱟᱸᱧ ᱵᱷᱟᱹᱵᱤᱭᱮᱫ ᱛᱟᱦᱮᱸᱜᱼᱟ, ᱚᱱᱟ ᱜᱮ ᱦᱩᱭᱱᱟ᱾ ᱪᱮᱫ ᱦᱩᱭᱱᱟ? ᱤᱧᱤᱧ ᱵᱷᱟᱹᱵᱤ ᱞᱮᱫᱼᱟ ᱢᱤᱫ ᱫᱤᱱ ᱦᱤᱞᱳᱜ, ᱢᱤᱫ ᱫᱤᱱ ᱦᱤᱞᱳᱜ ᱟᱞᱟᱝᱟᱜ ᱧᱮᱯᱮᱞ ᱦᱩᱭᱩᱜ ᱜᱮᱭᱟ, ᱪᱮᱫᱟᱜ ᱥᱮ ᱤᱧ ᱜᱤᱫᱽᱨᱟᱹ ᱨᱤᱧ ᱯᱟᱲᱦᱟᱣ ᱞᱮᱫᱼᱟ, ᱯᱩᱨᱛᱷᱤᱵᱤ ᱫᱚ ᱱᱚᱝᱠᱟ ᱜᱩᱞ ᱜᱮᱭᱟ, ᱵᱩᱡᱷᱟᱹᱣ᱾ ᱚᱱᱟ ᱠᱷᱟᱹᱛᱤᱨ ᱡᱟᱦᱟᱸ ᱛᱤᱥ ᱦᱤᱞᱳᱜ ᱦᱚᱸ ᱜᱩᱰᱨᱟᱹᱣ ᱧᱟᱯᱟᱢ ᱜᱮᱭᱟᱢ᱾ ᱮ, ᱚᱠᱚᱭ ᱟᱢ ᱫᱚ? ᱦᱮᱸ? ᱥᱟᱦᱟᱜ ᱟᱹᱧ? ᱦᱮᱸ᱾ ᱮᱢᱟᱢᱟ ᱞᱟᱝ ᱦᱟᱸᱜ, ᱵᱟᱢ ᱴᱷᱤᱠᱟᱹᱭᱮᱫᱼᱟ ᱪᱮᱫ ᱭᱟ? ᱱᱩᱭ ᱫᱚ ᱤᱧ ᱵᱟᱹᱦᱩ ᱠᱟᱱᱟᱭ᱾ ᱱᱩᱭ ᱫᱚ ᱠᱷᱟᱹᱞᱤ ᱫᱚᱛᱚᱭ ᱦᱚᱨᱚᱜ ᱠᱟᱜ ᱛᱮ ᱠᱷᱟᱹᱞᱤ ᱟᱢᱮᱢ ᱵᱷᱟᱹᱵᱤᱭᱮᱫᱼᱟ ᱱᱩᱭ ᱫᱚ ᱰᱟᱺᱜᱩᱣᱟᱹ ᱠᱩᱲᱤ ᱠᱟᱱᱟᱭ᱾ ᱤᱧ ᱵᱟᱹᱦᱩ ᱠᱟᱱᱟᱭ, ᱵᱟᱨᱭᱟᱜ ᱛᱟᱭᱟ ᱠᱤᱱ ᱜᱤᱫᱽᱨᱟᱹ᱾ ᱡᱩᱫᱤ ᱟᱢ ᱵᱟᱹᱦᱩ ᱠᱟᱱᱟᱭ, ᱤᱧ ᱥᱟᱞᱟᱜ ᱪᱮᱫ ᱪᱤᱠᱟᱹᱭ ᱪᱟᱞᱟᱜᱼᱟ? ᱦᱮᱸ ᱥᱮ? ᱱᱚᱣᱟ ᱦᱚᱸᱛᱚ ᱯᱚᱭᱮᱱᱴ ᱜᱮ᱾ ᱮ ᱜᱚ, ᱫᱮᱞᱟ, ᱫᱮᱞᱟ᱾ ᱵᱤᱴᱤ ᱛᱤᱠᱤᱱ ᱠᱤᱱ ᱨᱟᱜᱮᱫ᱾ ᱦᱮᱸ? ᱭᱟ᱾ ᱪᱮᱫᱟᱜ ᱤᱧ ᱪᱟᱞᱟᱜᱼᱟ ᱟᱢ ᱥᱟᱞᱟᱜ ᱫᱚ? ᱵᱟᱢ ᱥᱮᱱᱚᱜᱼᱟ? ᱵᱟᱝᱟ᱾ ᱵᱚᱲᱚ ᱢᱩᱥᱠᱤᱞ ᱠᱟᱛᱷᱟ᱾ ᱵᱟᱭ ᱥᱮᱱᱚᱜᱼᱟᱭ ᱞᱟᱹᱭᱮᱫᱼᱟ᱾ ᱭᱟ, ᱤᱧ ᱵᱟᱹᱦᱩ ᱠᱟᱱᱟᱢ, ᱵᱟᱢ ᱥᱮᱱᱚᱜᱼᱟ, ᱠᱟᱛᱷᱟ ᱪᱮᱫ? ᱟᱢ ᱚᱠᱚᱭ ᱠᱟᱱᱟᱢ ᱭᱟ? ᱟᱢ, ᱭᱟ, ᱤᱧ ᱵᱟᱹᱦᱩ ᱠᱟᱱ ᱫᱚᱭ᱾ ᱟᱢᱟᱜ ᱧᱩᱛᱩᱢ ᱪᱮᱫ? ᱤᱧᱟᱹᱜ ᱧᱩᱛᱩᱢ? ᱦᱮᱸ? ᱠᱟᱠᱲᱟ ᱦᱮᱢᱵᱨᱚᱢ᱾ ᱠᱟᱠᱲᱟ ᱦᱮᱢᱵᱨᱚᱢ? ᱠᱟᱠᱲᱟ ᱦᱮᱢᱵᱨᱚᱢ? ᱦᱮᱸ᱾ ᱚᱱᱠᱟ ᱦᱚᱸ ᱧᱩᱛᱩᱢ? ᱟᱢᱮᱢ ᱞᱟᱹᱭ ᱠᱮᱜᱼᱟ ᱤᱧᱟᱹᱜ ᱧᱩᱛᱩᱢ ᱠᱟᱠᱲᱟ ᱦᱮᱢᱵᱨᱚᱢ᱾ ᱦᱮᱸ᱾ ᱤᱧ ᱞᱟᱹᱭᱟᱹᱧ ᱡᱩᱫᱤ ᱟᱢ ᱵᱟᱵᱟᱣᱟᱜ ᱧᱩᱛᱩᱢ ᱪᱮᱫ? ᱞᱟᱹᱭᱟᱢ ᱵᱟᱹᱨᱩᱰᱟᱝ ᱦᱮᱢᱵᱨᱚᱢ᱾ ᱟᱨ ᱡᱩᱫᱤᱧ ᱢᱮᱛᱟᱢᱟ ᱟᱢ ᱟᱭᱳᱣᱟᱜ ᱧᱩᱛᱩᱢ ᱪᱮᱫ? ᱟᱢᱮᱢ ᱞᱟᱹᱭᱟ ᱠᱷᱤᱠᱲᱤ ᱦᱮᱢᱵᱨᱚᱢ᱾ ᱟᱢᱟᱜ ᱧᱩᱛᱩᱢ ᱡᱟᱦᱟᱸᱭᱮᱱ ᱜᱮ᱾ ᱟᱢᱟᱜ ᱩᱱᱟᱹᱜ ᱧᱩᱛᱩᱢ᱾ ᱜᱮᱭᱟ᱾ ᱤᱧ ᱵᱟᱲᱟᱭ ᱥᱟᱱᱟᱧ ᱠᱟᱱᱟ, ᱚᱠᱚᱭ ᱦᱚᱲ ᱠᱟᱱᱟ ᱱᱚᱣᱟ ᱨᱟᱲᱟᱭ ᱛᱟᱢ ᱥᱮ? ᱟᱫᱚ ᱵᱟᱹᱧ ᱨᱟᱲᱟᱭᱟ ᱤᱧ ᱫᱚ᱾ ᱧᱮᱞ ᱢᱤᱭᱟᱹᱧ ᱠᱟᱹᱴᱤᱡ ᱚᱠᱟ ᱞᱮᱠᱟᱱ ᱦᱚᱲ, ᱤᱧ ᱵᱟᱹᱦᱩ ᱟᱺᱜᱤᱨ ᱤᱫᱤᱭᱮ ᱠᱟᱱᱟ᱾ ᱦᱮᱸ᱾ ᱤᱧ ᱵᱟᱹᱦᱩ ᱠᱟᱱᱟᱭ, ᱯᱩᱨᱟᱹᱧ ᱢᱮᱛᱟᱢ ᱠᱟᱱᱟ᱾ ᱟᱢ ᱵᱟᱹᱦᱩ? ᱟᱫᱚ ᱛᱮᱦᱮᱧ ᱵᱤᱱ ᱟᱺᱜᱤᱨᱚᱜ ᱠᱟᱱᱟ᱾ ᱵᱟᱹᱦᱩ ᱜᱚᱫ ᱠᱮᱫᱮᱭᱟᱢ ᱵᱟ? ᱟᱫᱚ ᱵᱟᱹᱦᱩ ᱵᱟᱝ ᱠᱟᱱ ᱛᱤᱧᱟ᱾ ᱵᱟᱹᱠᱤᱱ ᱴᱷᱤᱠᱟᱹ ᱠᱟᱹᱫᱤᱧᱟ ᱱᱩᱠᱤᱱ᱾ ᱫᱮᱞᱟ, ᱫᱮᱞᱟ᱾ ᱛᱟᱯᱟᱢ ᱜᱮ᱾ ᱦᱚᱭ ᱫᱟᱜ ᱞᱮᱠᱟ ᱠᱤᱱ ᱫᱟᱞ ᱠᱤᱫᱤᱧ ᱫᱚ᱾ ᱤᱧ ᱢᱟᱲᱟᱝ ᱤᱧ ᱫᱟᱞ ᱠᱮᱫ ᱠᱤᱱᱟ, ᱤᱧᱤᱧ ᱵᱷᱟᱹᱵᱤᱭᱮᱫᱼᱟ ᱤᱧ ᱜᱮ ᱦᱟᱸᱜ ᱤᱧ ᱫᱟᱲᱮᱜᱼᱟ᱾ ᱵᱟᱯ ᱨᱮ, ᱵᱟᱱᱟ ᱦᱚᱲ ᱢᱮᱥᱟ ᱠᱟᱛᱮ ᱡᱚᱠᱷᱚᱱ ᱠᱤᱱ ᱫᱟᱞ ᱠᱤᱫᱤᱧᱟ, ᱵᱟᱹᱧ ᱫᱟᱲᱮ ᱞᱮᱱᱟ, ᱩᱴᱷᱟᱹᱭᱮᱱᱟ᱾ ᱪᱮᱫ ᱤᱧ ᱞᱟᱹᱭᱟ, ᱫᱤᱥᱚᱢ ᱦᱚᱲ ᱢᱤᱫᱴᱟᱝ ᱠᱟᱛᱷᱟ ᱜᱤᱧ ᱢᱮᱛᱟ ᱠᱚᱣᱟ, ᱱᱚᱜᱼᱚᱭ ᱯᱮ ᱧᱮᱞ ᱠᱮᱫ ᱛᱟᱵᱚᱱᱟ, ᱱᱚᱜᱼᱚᱭ ᱱᱚᱣᱟ ᱥᱴᱳᱨᱤ ᱨᱮᱫᱚ ᱤᱧ ᱫᱚ ᱵᱮᱥ ᱦᱚᱲ ᱠᱟᱹᱱᱟᱹᱧ, ᱤᱧ ᱵᱟᱹᱦᱩ ᱫᱚ ᱠᱷᱟᱨᱟᱯ ᱦᱚᱲ᱾ ᱪᱮᱫᱟᱜ ᱥᱮ ᱵᱟᱨᱭᱟ ᱵᱟᱨᱭᱟ ᱜᱤᱫᱽᱨᱟᱹ ᱵᱟᱹᱜᱤ ᱠᱟᱛᱮ ᱮ ᱡᱟᱶᱟᱭᱮᱱᱟ᱾ ᱢᱤᱢᱤᱫᱴᱟᱝ ᱥᱴᱳᱨᱤ ᱱᱚᱝᱠᱟ ᱦᱚᱸ ᱢᱮᱱᱟᱜᱼᱟ, ᱠᱩᱲᱤ ᱫᱚᱠᱚ ᱵᱮᱥ ᱜᱮᱭᱟ, ᱠᱚᱲᱟ ᱠᱚ ᱵᱟᱛᱨᱟᱜ ᱠᱟᱱᱟ᱾ ᱪᱮᱫ ᱤᱧ ᱪᱤᱠᱟᱹᱭᱟ? ᱱᱚᱣᱟ ᱥᱟᱶᱛᱟ ᱨᱮ ᱱᱚᱝᱠᱟ ᱪᱟᱹᱞᱩ ᱟᱠᱟᱱᱟ᱾ ᱚᱱᱟ ᱠᱷᱟᱹᱛᱤᱨ ᱡᱟᱦᱟᱸᱭ ᱱᱚᱝᱠᱟᱭ ᱠᱟᱹᱢᱤᱭᱮᱫᱼᱟ, ᱩᱱᱤ ᱫᱚ ᱵᱟᱵᱚᱱ ᱵᱟᱹᱜᱤᱭᱟᱭᱟ᱾